ᱦᱮᱞᱳ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱟᱹᱰᱤ ᱱᱟᱯᱟᱭ ᱟᱨ ᱟᱹᱰᱤ ᱵᱮᱥ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱮᱱᱟᱜᱼᱟ, ᱮᱠᱫᱚᱢ ᱡᱷᱟᱠᱟᱥ ᱜᱮᱭᱟᱹᱧ, ᱴᱷᱤᱠ ᱜᱮᱭᱟ᱾ ᱛᱚ ᱵᱚᱭᱦᱟ ᱠᱚ, ᱥᱳᱱᱩ ᱢᱩᱨᱢᱩ ᱪᱮᱱᱮᱞ ᱨᱮ ᱵᱷᱤᱰᱤᱭᱳ ᱠᱚ ᱵᱟᱝᱜᱮ ᱠᱚ ᱠᱚᱨᱟᱣ ᱟᱠᱟᱫᱩᱱ, ᱟᱨ ᱚᱱᱟ ᱠᱷᱟᱹᱛᱤᱨ ᱛᱮ ᱵᱷᱤᱰᱤᱭᱳ ᱵᱟᱝᱤᱧ ᱮᱢ ᱟᱠᱟᱫᱟ, ᱚᱠᱟ ᱨᱮᱦᱚᱸ ᱵᱟᱝᱤᱧ ᱪᱟᱞᱟᱜ ᱠᱟᱱᱟ, ᱤᱧᱟᱹᱜ ᱞᱟᱭᱤᱯᱷ ᱥᱴᱟᱭᱤᱞ ᱦᱚᱸ ᱵᱟᱝᱤᱧ ᱟᱯᱞᱳᱰ ᱫᱟᱲᱮᱭᱟᱜ ᱠᱟᱱᱟ, ᱥᱮ ᱚᱠᱟ ᱛᱮᱦᱚᱸ ᱵᱟᱝᱤᱧ ᱥᱮᱱᱚᱜ ᱠᱟᱱᱟ, ᱚᱱᱟ ᱠᱷᱟᱹᱛᱤᱨ ᱛᱮ ᱟᱯᱮ ᱠᱚ ᱞᱟᱹᱜᱤᱫ ᱵᱷᱤᱰᱤᱭᱳ ᱵᱟᱝᱤᱧ ᱟᱹᱜᱩ ᱫᱟᱲᱮᱭᱟᱜ ᱠᱟᱱᱟ᱾ ᱛᱚ ᱛᱮᱦᱮᱧ ᱫᱚ ᱯᱷᱨᱮᱱᱰ ᱟᱨᱚ ᱯᱷᱟᱭᱱᱟᱞᱤ ᱵᱷᱤᱰᱤᱭᱳ ᱵᱮᱱᱟᱣ ᱫᱚᱱ᱾ ᱛᱚ ᱱᱤᱛᱚᱜ ᱫᱚ ᱚᱲᱟᱜ ᱨᱮᱜᱮ ᱢᱮᱱᱟᱹᱧᱟ᱾ ᱛᱚᱵᱮ ᱤᱧᱟᱹᱜ ᱡᱟᱦᱟᱸ ᱨᱩᱢ ᱨᱮᱧ ᱵᱷᱤᱰᱤᱭᱳ ᱠᱚᱨᱟᱣ ᱠᱮᱫ ᱛᱟᱦᱮᱸᱫ, ᱡᱟᱦᱟᱸ ᱨᱩᱢ ᱨᱮᱧ ᱛᱟᱦᱮᱸ ᱠᱚᱜ ᱛᱟᱦᱮᱸᱫ, ᱱᱚᱣᱟ ᱨᱩᱢ ᱫᱚ ᱤᱧ ᱪᱮᱧᱡᱽ ᱮᱫ ᱛᱟᱦᱮᱱ ᱜᱮ᱾ ᱟᱨ ᱱᱚᱰᱮ ᱤᱧᱟᱹᱜ ᱡᱟᱦᱟᱸ ᱥᱮᱴᱟᱯ ᱛᱟᱦᱮᱸ ᱠᱚᱜ ᱜᱮᱭᱟ, ᱵᱟᱰᱟᱭᱟᱯᱮ ᱤᱧᱟᱹᱜ ᱥᱮᱴᱟᱯ ᱪᱮᱫ ᱞᱮᱠᱟ ᱛᱟᱦᱮᱸ ᱠᱟᱱᱟ, ᱤᱧ ᱡᱟᱥᱴ ᱛᱟᱦᱮᱸ ᱠᱚᱜ ᱛᱟᱦᱮᱸᱫ ᱱᱚᱣᱟ ᱞᱟᱭᱤᱴ ᱨᱮᱜᱮᱧ ᱵᱷᱤᱰᱤᱭᱳ ᱠᱚᱨᱟᱣ ᱠᱟᱜ ᱛᱟᱦᱮᱸᱫ, ᱱᱚᱰᱮ ᱠᱷᱚᱱᱟᱜ ᱜᱮ ᱱᱚᱰᱮ ᱥᱩᱨ ᱨᱮ᱾ ᱮᱵᱟᱨᱮ ᱥᱮᱴᱟᱯ ᱴᱟ ᱤᱧ ᱡᱟᱥᱴ ᱱᱚᱰᱮ ᱠᱷᱚᱱᱟᱜ ᱱᱚᱝᱠᱟᱧ ᱟᱹᱜᱩ ᱠᱟᱜ ᱛᱟᱦᱮᱸᱫ, ᱥᱮᱴᱟᱯ ᱡᱟᱥᱴ ᱱᱚᱰᱮ ᱠᱷᱚᱱᱟᱜ ᱱᱚᱝᱠᱟᱧ ᱥᱮᱴᱟᱯ ᱟᱹᱜᱩ ᱠᱮᱫᱟ, ᱵᱮᱥ᱾ ᱟᱫᱚ ᱱᱚᱣᱟ ᱫᱚ ᱦᱩᱭᱱᱟ ᱵᱮᱠᱜᱨᱟᱣᱩᱱᱰ ᱨᱮ, ᱚᱱᱟ ᱫᱚ ᱵᱮᱠᱜᱨᱟᱣᱩᱱᱰ ᱨᱮ ᱱᱚᱝᱠᱟ ᱛᱟᱦᱮᱸᱭᱮᱱ ᱛᱤᱧᱟᱹ᱾ ᱟᱫᱚ ᱱᱚᱝᱠᱟ ᱛᱟᱦᱮᱸᱭᱮᱱ ᱛᱮ ᱟᱫᱚ ᱱᱚᱣᱟ ᱤᱭᱟᱹ ᱛᱮ, ᱟᱨ ᱱᱚᱰᱮ ᱥᱴᱮᱱᱰ ᱛᱟᱦᱮᱸ ᱠᱚᱜ ᱛᱤᱧᱟᱹ, ᱚᱱᱟ ᱥᱴᱮᱱᱰ ᱴᱟ ᱟᱹᱜᱩ ᱠᱟᱛᱮ ᱱᱚᱰᱮᱧ ᱵᱟᱹᱭᱥᱟᱹᱣ ᱠᱟᱜ ᱛᱤᱧᱟᱹ᱾ ᱫᱮᱠᱷᱟᱣ ᱟᱯᱮ ᱠᱟᱹᱱᱟᱹᱧ, ᱡᱟᱥᱴ ᱣᱮᱴ, ᱛᱷᱚᱲᱟ ᱥᱟ ᱣᱮᱴ᱾ ᱵᱮᱥ, ᱱᱚᱣᱟ ᱥᱴᱮᱱᱰ ᱴᱟᱜ ᱱᱚᱝᱠᱟ ᱫᱚᱦᱚᱭᱮᱱ ᱛᱤᱧᱟᱹ, ᱟᱨ ᱢᱳᱵᱟᱭᱤᱞ ᱴᱟᱜ ᱫᱚ ᱚᱱᱮ ᱚᱸᱰᱮ ᱴᱷᱮᱱ ᱫᱚᱦᱚ ᱠᱟᱜ ᱜᱮ ᱛᱟᱦᱮᱸᱫ ᱤᱧ ᱱᱚᱝᱠᱟ, ᱢᱟᱱᱮ ᱢᱳᱵᱟᱭᱤᱞ ᱫᱚ ᱱᱚᱰᱮ ᱛᱟᱦᱮᱸ ᱠᱚᱜ ᱛᱤᱧᱟᱹ, ᱚᱱᱠᱟ ᱱᱚᱝᱠᱟ ᱢᱳᱵᱟᱭᱤᱞ ᱛᱟᱦᱮᱸ ᱠᱚᱜ ᱛᱤᱧᱟᱹ, ᱚᱱᱠᱟ ᱢᱳᱵᱟᱭᱤᱞ ᱛᱟᱦᱮᱸ ᱠᱚᱜ ᱛᱤᱧᱟᱹ, ᱟᱨ ᱱᱚᱝᱠᱟ ᱵᱷᱤᱰᱤᱭᱳᱧ ᱠᱚᱨᱟᱣ ᱠᱟᱜᱼᱟ᱾ ᱱᱚᱛᱮ ᱠᱷᱚᱱᱟᱜ ᱞᱩᱠ ᱴᱟᱜ ᱪᱮᱫ ᱞᱮᱠᱟ ᱧᱮᱞᱚᱜᱼᱟ, ᱱᱚᱛᱮ ᱠᱷᱚᱱᱟᱜ ᱞᱩᱠ ᱴᱟᱜ ᱚᱱᱮ ᱚᱱᱠᱟ, ᱚᱱᱮ ᱚᱱᱠᱟ ᱱᱚᱛᱮ ᱠᱷᱚᱱᱟᱜ ᱱᱚᱝᱠᱟᱧ ᱵᱷᱤᱰᱤᱭᱳ ᱠᱚᱨᱟᱣ ᱠᱮᱫ ᱛᱟᱦᱮᱸᱫ, ᱱᱚᱝᱠᱟ ᱤᱱᱠᱟᱹ ᱵᱷᱟᱵ ᱛᱮᱜᱮ ᱵᱷᱤᱰᱤᱭᱳ ᱠᱚ ᱠᱚᱨᱟᱣ ᱦᱩᱭ ᱠᱚᱜᱼᱟ᱾ ᱛᱚ ᱮᱵᱟᱨᱮ ᱧᱮᱞ ᱫᱟᱲᱮᱭᱟᱜ ᱠᱟᱱᱟ ᱯᱮ ᱥᱮᱴᱟᱯ ᱴᱟᱜ, ᱤᱱᱟᱹ ᱥᱮᱴᱟᱯ ᱴᱟᱜ ᱛᱟᱦᱮᱸ ᱠᱟᱱ ᱛᱤᱧᱟᱹ ᱱᱚᱰᱮ᱾ ᱟᱨ ᱵᱞᱩᱣᱟᱜ ᱦᱚᱸ ᱢᱮᱱᱟᱜᱼᱟ, ᱚᱱᱟ ᱵᱮᱜᱽ ᱨᱮᱜᱮ ᱦᱮᱱᱟᱜᱼᱟ᱾ ᱚᱱᱟ ᱦᱩᱭᱩᱜ ᱠᱟᱱᱟ, ᱚᱱᱟ ᱵᱞᱩᱣᱟᱜ ᱚᱱᱟ ᱠᱤᱨᱤᱧ ᱦᱩᱭ ᱞᱮᱱᱟ, ᱜᱨᱤᱱ ᱥᱚᱯᱤ ᱥᱮ ᱪᱮᱫ ᱞᱟᱹᱭᱟ ᱠᱚ, ᱱᱚᱣᱟᱴᱟᱜ ᱠᱤᱨᱤᱧ ᱦᱩᱭ ᱠᱟᱱᱟ, ᱱᱚᱰᱮ ᱜᱮ ᱫᱚᱦᱚ ᱦᱮᱱᱟᱜᱼᱟ᱾ ᱱᱚᱣᱟᱴᱟᱜ ᱤᱧ ᱛᱟᱦᱮᱱᱟᱹᱧ ᱟᱴᱮᱫ ᱟᱨ ᱦᱟᱸᱰᱮ ᱯᱞᱮᱥ ᱠᱚᱧ ᱴᱷᱤᱠ ᱛᱤᱧᱟᱹ᱾ ᱟᱫᱚ ᱱᱚᱣᱟᱴᱟᱜ ᱨᱟᱠᱟᱵ ᱠᱟᱜ ᱜᱮ, ᱨᱟᱠᱟᱵ ᱠᱟᱛᱮᱫ ᱟᱫᱚ ᱛᱮᱦᱮᱧ ᱫᱚ ᱯᱞᱮᱥ ᱤᱧ ᱴᱷᱤᱠ ᱮᱱ ᱛᱤᱧᱟᱹ, ᱴᱷᱤᱠ ᱜᱮᱭᱟ᱾ ᱱᱤᱛᱚᱜ 1ᱴᱟ, 1:30ᱴᱟ ᱜᱟᱱ ᱵᱟᱡᱟᱜ ᱠᱟᱱᱟ᱾ ᱱᱤᱛᱚᱜ ᱫᱚ ᱚᱲᱟᱜ ᱤᱧ ᱴᱷᱤᱠ ᱛᱤᱧᱟᱹ, ᱯᱞᱮᱥ ᱴᱟᱜ ᱤᱧ ᱴᱷᱤᱠᱟ᱾ ᱱᱚᱰᱮ ᱦᱮᱡ ᱟᱠᱟᱱᱟ᱾ ᱣᱟᱣ, ᱛᱮᱦᱮᱧ ᱫᱚ ᱪᱟᱵᱟ ᱟᱠᱟᱱᱟ ᱭᱟ᱾ ᱱᱚᱣᱟ ᱢᱤᱫᱴᱤᱝ ᱵᱟᱠᱥᱚ, ᱵᱟᱨᱭᱟ ᱵᱟᱠᱥᱚ, ᱚᱱᱟ ᱠᱚ ᱥᱚᱡᱟ ᱦᱩᱭᱩᱜ ᱛᱟᱱᱟ, ᱡᱷᱚᱛᱚ ᱥᱟᱯᱷᱟ ᱦᱩᱭᱩᱜ ᱛᱟᱱᱟ᱾ ᱱᱚᱰᱮ ᱜᱮ ᱥᱮᱴᱟᱯ ᱴᱟᱜ ᱤᱧ ᱥᱮᱴᱤᱝ ᱛᱤᱧᱟ, ᱱᱚᱰᱮ ᱥᱟᱯᱷᱟ ᱦᱩᱭᱩᱜ ᱛᱤᱧᱟ ᱱᱚᱝᱠᱟᱛᱮ, ᱱᱚᱝᱠᱟᱛᱮ ᱥᱟᱯᱷᱟ ᱦᱩᱭᱩᱜ ᱛᱤᱧᱟ᱾ ᱥᱟᱯᱷᱟ ᱠᱟᱛᱮ ᱱᱚᱰᱮ ᱛᱟᱦᱮᱸ ᱦᱩᱭᱩᱜ ᱛᱤᱧᱟ, ᱱᱚᱰᱮ ᱥᱮᱴᱟᱯ ᱴᱩ ᱴᱟ ᱴᱷᱤᱠ ᱦᱩᱭᱩᱜ ᱛᱤᱧᱟ, ᱱᱚᱰᱮᱧ ᱴᱷᱤᱠᱟ, ᱱᱚᱣᱟ ᱠᱚ ᱠᱟᱹᱢᱤ ᱦᱩᱭᱩᱜ ᱛᱤᱧᱟ᱾